ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱢᱚᱱᱮ ᱨᱮ ᱜᱟᱵᱟᱜ ᱞᱮᱠᱟᱱ ᱡᱤᱠᱮ ᱵᱚᱱ ᱧᱮᱞᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱯᱮᱴᱤᱮᱢ ᱚᱠᱟ ᱫᱤᱥᱚᱢ ᱨᱮᱭᱟᱜ ᱠᱳᱢᱯᱟᱱᱤ ᱠᱟᱱᱟ? ᱵᱷᱟᱨᱚᱛ ᱫᱤᱥᱚᱢ᱾ ᱯᱮᱴᱤᱮᱢ ᱨᱮᱭᱟᱜ ᱥᱛᱷᱟᱯᱱᱟ ᱛᱤᱥ ᱦᱩᱭ ᱟᱠᱟᱱᱟ? ᱟᱜᱚᱥᱴ 2010᱾ ᱚᱠᱟᱴᱟᱝ ᱫᱟᱨᱮ ᱡᱚ ᱨᱮ ᱥᱟᱱᱟᱢ ᱠᱷᱚᱱ ᱰᱷᱮᱨ ᱠᱮᱞᱥᱤᱭᱟᱢ ᱧᱟᱢᱚᱜ ᱠᱟᱱᱟ? ᱠᱤᱣᱤ᱾ ᱡᱟᱝ ᱡᱚᱞᱟᱜ ᱥᱩᱱᱩᱢ ᱫᱚ ᱚᱠᱟ ᱠᱟᱱᱟ? ᱪᱮᱛᱩᱱ ᱥᱩᱱᱩᱢ᱾ ᱚᱠᱟᱴᱟᱝ ᱥᱚᱵᱽᱡᱤ ᱨᱮ ᱰᱷᱮᱨ ᱠᱮᱞᱥᱤᱭᱟᱢ ᱧᱟᱢᱚᱜ ᱠᱟᱱᱟ? ᱯᱟᱞᱚᱠ᱾ ᱥᱤᱠᱲᱤᱡ ᱚᱠᱟ ᱞᱮᱠᱟᱱ ᱢᱟᱭᱟᱝ ᱠᱚ ᱠᱩᱥᱤᱭᱟᱜᱼᱟ? ᱳ ᱵᱞᱟᱰ᱾ ᱚᱠᱟ ᱞᱮᱠᱟᱱ ᱥᱚᱵᱽᱡᱤ ᱡᱚᱢ ᱞᱮᱠᱷᱟᱱ ᱢᱟᱭᱟᱝ ᱥᱟᱜᱮᱱᱚᱜᱼᱟ? ᱯᱟᱞᱚᱠ᱾ ᱟᱢᱮᱡᱚᱱ ᱢᱤᱫ ᱫᱤᱱ ᱨᱮ ᱛᱤᱱᱟᱹᱜ ᱮ ᱠᱟᱢᱟᱣ ᱫᱟ? 340 ᱠᱟᱨᱳᱲ᱾ ᱫᱷᱟᱹᱨᱛᱤ ᱨᱮᱱᱟᱜ ᱥᱟᱱᱟᱢ ᱠᱷᱚᱱ ᱤ-ᱠᱚᱢᱟᱨᱥ ᱠᱳᱢᱯᱟᱱᱤ ᱫᱚ ᱚᱠᱟ ᱠᱟᱱᱟ? ᱟᱢᱮᱡᱚᱱ᱾ ᱢᱤᱥᱳ ᱚᱠᱟ ᱫᱤᱥᱚᱢ ᱨᱮᱭᱟᱜ ᱠᱳᱢᱯᱟᱱᱤ ᱠᱟᱱᱟ? ᱵᱷᱟᱨᱚᱛ ᱫᱤᱥᱚᱢ᱾ ᱟᱢᱮᱡᱚᱱ ᱠᱳᱢᱯᱟᱱᱤ ᱵᱷᱟᱨᱚᱛ ᱫᱤᱥᱚᱢ ᱨᱮ ᱛᱤᱥ ᱮ ᱦᱮᱡ ᱟᱠᱟᱱᱟ? ᱯᱷᱮᱵᱽᱨᱩᱣᱟᱨᱤ 2012 ᱨᱮ᱾ ᱫᱷᱟᱹᱨᱛᱤ ᱨᱮ ᱥᱟᱱᱟᱢ ᱠᱷᱚᱱ ᱰᱷᱮᱨ ᱚᱣᱡᱟᱨ ᱚᱠᱟ ᱫᱤᱥᱚᱢ ᱴᱷᱮᱱ ᱢᱮᱱᱟᱜᱼᱟ? ᱨᱩᱥ ᱫᱤᱥᱚᱢ᱾ ᱫᱤᱥᱚᱢ ᱨᱮᱭᱟᱜ ᱥᱟᱱᱟᱢ ᱠᱷᱚᱱ ᱢᱟᱦᱜᱟ ᱡᱚ ᱫᱚ ᱚᱠᱟ ᱠᱟᱱᱟ? ᱭᱩᱵᱨᱤ ᱠᱷᱟᱨᱵᱩᱡᱽ᱾ ᱫᱩᱱᱤᱭᱟᱹ ᱨᱮᱭᱟᱜ ᱥᱟᱱᱟᱢ ᱠᱷᱚᱱ ᱥᱟᱥᱛᱟ ᱡᱚ ᱫᱚ ᱚᱠᱟ ᱠᱟᱱᱟ? ᱠᱟᱭᱨᱟ ᱡᱚ᱾ ᱥᱟᱱᱟᱢ ᱠᱷᱚᱱ ᱞᱟᱹᱴᱩ ᱫᱤᱥᱚᱢ ᱚᱠᱟ ᱠᱟᱱᱟ? ᱨᱩᱥ ᱫᱤᱥᱚᱢ᱾ ᱡᱚᱱᱥᱚᱝᱠᱷᱭᱟ ᱛᱮ ᱞᱟᱹᱴᱩ ᱫᱤᱥᱚᱢ ᱫᱚ ᱚᱠᱟ ᱠᱟᱱᱟ? ᱪᱤᱱ ᱫᱤᱥᱚᱢ᱾ ᱥᱟᱫᱚᱢ ᱛᱤᱱᱟᱹᱜ ᱥᱟᱞ ᱡᱤᱣᱤᱫ ᱠᱚ ᱛᱟᱦᱮᱱ ᱠᱟᱱᱟ? 62 ᱥᱟᱞ᱾ ᱡᱟᱞᱤᱭᱟᱱᱣᱟᱞᱟ ᱵᱟᱜᱽ ᱦᱚᱛᱭᱟᱠᱟᱸᱰ ᱛᱤᱥ ᱦᱩᱭ ᱞᱮᱱᱟ? 1919 ᱨᱮ᱾ ᱨᱟᱥᱴᱨᱤᱭᱚ ᱵᱤᱜᱽᱜᱟᱱ ᱫᱤᱵᱚᱥ ᱛᱤᱥ ᱠᱚ ᱢᱟᱱᱟᱣ ᱫᱟ? 28 ᱯᱷᱮᱵᱽᱨᱩᱣᱟᱨᱤ᱾ ᱵᱷᱟᱨᱚᱛ ᱫᱤᱥᱚᱢ ᱨᱮ ᱛᱤᱱᱟᱹᱜ ᱵᱚᱪᱷᱚᱨ ᱵᱟᱫ ᱡᱚᱱᱜᱚᱱᱱᱟ ᱦᱩᱭᱩᱜ ᱠᱟᱱᱟ? 10 ᱥᱟᱞ ᱵᱟᱫ᱾ ᱚᱠᱟ ᱫᱤᱥᱚᱢ ᱨᱮ ᱢᱤᱫᱴᱟᱝ ᱦᱟᱣᱟᱭ ᱟᱰᱰᱟ ᱦᱚᱸ ᱵᱟᱹᱱᱩᱜᱼᱟ? Vatican city. ᱟᱢᱮᱨᱤᱠᱟ ᱨᱮᱱᱟᱜ ᱨᱟᱥᱴᱨᱤᱭᱚ ᱠᱷᱮᱞ ᱫᱚ ᱪᱮᱫ ᱠᱟᱱᱟ? ᱵᱮᱥᱵᱚᱞ᱾